ᱢᱟᱹᱡᱷᱤ ᱵᱟᱵᱟ ᱟᱨ ᱡᱚᱛᱚ ᱨᱮᱭᱟᱛ ᱠᱚ ᱥᱮ ᱥᱩᱨ ᱥᱟᱺᱜᱤᱧ ᱠᱷᱚᱱ ᱥᱚᱦᱚᱨ ᱥᱮᱴᱮᱨ ᱠᱟᱱ ᱛᱟᱵᱚᱱ ᱛᱮᱦᱮᱧᱟᱜ ᱱᱚᱣᱟ ᱤᱛᱩᱱ ᱟᱥᱲᱟ ᱩᱰᱷᱟᱹᱣ ᱟᱠᱷᱲᱟ ᱨᱮ ᱤᱧ ᱥᱮᱫ ᱠᱷᱚᱱ ᱡᱚᱛᱚ ᱜᱮ ᱜᱩᱱᱢᱟᱱ ᱢᱟᱨᱟᱝ ᱵᱩᱨᱩ ᱡᱚᱦᱟᱨᱤᱧ ᱮᱢ ᱪᱟᱞ ᱵᱚᱱ ᱠᱟᱱᱟ᱾ ᱮᱦᱚᱵ ᱨᱮ ᱟᱵᱚ ᱥᱮᱨᱮᱧ ᱢᱟᱫᱽᱫᱷᱚᱢ ᱛᱮᱦᱚᱸ ᱵᱚᱱ ᱟᱸᱡᱚᱢ ᱠᱮᱫᱟ, ᱨᱚᱲ ᱢᱟᱫᱽᱫᱷᱚᱢ ᱛᱮᱦᱚᱸ ᱵᱚᱱ ᱟᱸᱡᱚᱢ ᱠᱮᱫᱟ ᱠᱤ ᱟᱵᱚᱣᱟᱜ ᱵᱷᱟᱥᱟ, ᱟᱵᱚᱣᱟᱜ ᱨᱚᱲ, ᱟᱵᱚᱣᱟᱜ ᱟᱲᱟᱝ, ᱟᱵᱚᱣᱟᱜ ᱜᱚ ᱟᱲᱟᱝ, ᱡᱟᱦᱟᱸᱴᱟᱜ ᱫᱚ ᱥᱟᱱᱛᱟᱞᱤ ᱵᱚᱱ ᱢᱮᱛᱟᱣᱟᱜ ᱠᱟᱱ, ᱨᱚᱲ ᱢᱟᱵᱚᱱ ᱨᱚᱲᱮᱫ ᱠᱟᱱ ᱜᱮ, ᱢᱮᱱᱠᱷᱟᱱ ᱚᱱᱟ ᱨᱮᱭᱟᱜ ᱢᱮᱱᱟᱠᱚ ᱡᱟᱦᱟᱸᱴᱟᱜ ᱜᱚ ᱟᱲᱟᱝ ᱠᱟᱱᱟ, ᱭᱟ ᱮᱸᱜᱟᱛ ᱭᱟ ᱟᱯᱟᱛ ᱡᱤᱜᱮ ᱛᱟᱦᱮᱱᱚᱜ, ᱟᱨ ᱚᱱᱟ ᱨᱮᱱ, ᱩᱱᱤ ᱨᱮᱱ ᱦᱚᱯᱚᱱ ᱵᱟᱠᱚ ᱛᱟᱦᱮᱱᱚᱜ ᱠᱷᱟᱡ, ᱮᱸᱜᱟᱛ ᱟᱯᱟᱛ ᱪᱤᱠᱟᱛᱮ ᱞᱮᱠᱷᱟᱜ? ᱢᱤᱫ ᱟᱭᱳ ᱦᱚᱲ, ᱢᱤᱫ ᱵᱟᱵᱟ ᱦᱚᱲ, ᱟᱜᱟᱨ ᱦᱚᱯᱚᱱ ᱵᱟᱠᱚ ᱛᱟᱦᱮᱱ ᱠᱷᱟᱡ, ᱮᱸᱜᱟᱛ ᱟᱯᱟᱛ ᱪᱤᱠᱟᱛᱮ ᱞᱮᱠᱷᱟᱜ? ᱟᱨ ᱱᱚᱣᱟ ᱵᱚᱱ ᱧᱩᱛᱩᱢ ᱠᱟᱫᱟ ᱜᱚ ᱟᱲᱟᱝ ᱠᱚ ᱢᱮᱱ ᱠᱟᱜ ᱛᱟᱵᱚᱱᱟ᱾ ᱟᱫᱚ ᱜᱚ ᱟᱲᱟᱝ ᱠᱟᱱ ᱠᱷᱟᱡ, ᱟᱫᱚ ᱜᱚ ᱫᱚ ᱩᱱᱤ ᱫᱚ ᱚᱠᱟ ᱞᱮᱠᱟᱭ ᱞᱮᱠᱷᱟᱜ? ᱦᱚᱯᱚᱱ ᱦᱳᱱᱟ ᱪᱟᱦᱤᱭᱮ᱾ ᱢᱮᱱᱠᱷᱟᱱ ᱠᱚ ᱵᱷᱟᱥᱟ ᱨᱮᱭᱟᱜ, ᱱᱚᱣᱟ ᱫᱩᱱᱤᱭᱟᱹ ᱨᱮ ᱟᱹᱰᱤ ᱟᱭᱢᱟ ᱵᱷᱟᱥᱟ ᱦᱮᱱᱟᱜ ᱛᱟᱵᱚᱱᱟ᱾ ᱚᱱᱟᱨᱮ ᱟᱵᱚᱣᱟᱜ ᱢᱤᱫᱴᱮᱱ ᱥᱟᱱᱛᱟᱞᱤ ᱵᱷᱟᱥᱟ ᱦᱚᱸ ᱦᱮᱱᱟᱜᱼᱟ᱾ ᱨᱚᱲ ᱢᱟ ᱟᱭᱢᱟ ᱵᱷᱟᱥᱟ ᱜᱮ ᱨᱚᱲᱚᱜ ᱠᱟᱱ, ᱢᱮᱱᱠᱷᱟᱱ ᱯᱩᱨᱟᱹ ᱵᱷᱟᱨᱚᱛ ᱫᱤᱥᱚᱢ ᱨᱮ ᱢᱟᱛᱨᱚ 22ᱴᱤ ᱵᱷᱟᱥᱟ ᱨᱮᱭᱟᱜ ᱜᱮ ᱞᱤᱯᱤ ᱦᱮᱱᱟᱜ ᱛᱟᱵᱚᱱᱟ᱾ ᱵᱟᱝ, ᱚᱱᱟᱨᱮ ᱥᱩᱪᱤᱵᱟᱫᱽ ᱦᱮᱱᱟᱜ, 22ᱴᱤ ᱵᱷᱟᱥᱟ ᱠᱚ ᱥᱩᱪᱤᱵᱟᱫᱽ ᱠᱟᱜ ᱛᱟᱵᱚᱱᱟ ᱠᱤ ᱱᱤᱱᱟᱹᱜ ᱵᱷᱟᱥᱟ ᱵᱚᱞᱮ ᱟᱯᱱᱟ ᱟᱯᱱᱤ ᱪᱷᱮᱛᱨᱚ ᱨᱮᱠᱚ ᱨᱚᱲᱮᱫ ᱠᱟᱱᱟ ᱠᱚ ᱡᱟᱫᱟ ᱥᱚᱝᱠᱷᱭᱟ ᱨᱮ᱾ ᱟᱨ ᱚᱱᱟ ᱨᱮᱭᱟᱜ ᱞᱤᱯᱤ ᱚᱠᱟ ᱫᱚ ᱢᱮᱱᱟᱜᱼᱟ, ᱚᱠᱟ ᱫᱚ ᱵᱟᱹᱱᱩᱜᱼᱟ, ᱢᱟᱱᱮ ᱦᱚᱯᱚᱱ ᱜᱮ ᱵᱟᱹᱱᱩᱜᱼᱟ᱾ ᱟᱫᱚ ᱥᱮᱬᱟ ᱵᱩᱨᱩ ᱡᱟᱦᱟᱸᱴᱟᱜ ᱵᱚᱱ ᱢᱮᱱᱫᱟ, ᱥᱮᱬᱟᱭᱟᱵᱚᱱ, ᱵᱩᱨᱩᱭᱟᱵᱚᱱ, ᱟᱫᱚ ᱚᱠᱟ ᱞᱮᱠᱟ ᱛᱮᱵᱚᱱ ᱥᱮᱬᱟ ᱵᱩᱨᱩᱭᱟ? ᱟᱫᱚ ᱱᱚᱜᱼᱚᱭ ᱱᱚᱣᱟ ᱜᱮ ᱟᱵᱚᱣᱟᱜ ᱥᱟᱱᱛᱟᱞᱤ ᱵᱷᱟᱥᱟ ᱨᱮᱭᱟᱜ ᱞᱤᱯᱤ ᱡᱮ ᱦᱮᱱᱟᱜ ᱛᱟᱵᱚᱱ, ᱚᱞ ᱪᱤᱠᱤ, ᱡᱟᱦᱟᱸ ᱫᱚᱵᱚᱱ ᱟᱸᱡᱚᱢ ᱠᱮᱫ ᱵᱚᱸᱜᱟ ᱛᱟᱞᱟᱭᱮᱱ ᱯᱚᱱᱰᱤᱛ ᱨᱚᱜᱷᱩᱱᱟᱛᱷ ᱢᱩᱨᱢᱩ, ᱩᱱᱤᱭᱮ ᱟᱠᱷᱚᱨᱮ ᱪᱷᱟᱯᱟ ᱥᱚᱫᱚᱨ ᱠᱟᱜ ᱛᱟᱵᱚᱱ᱾ ᱟᱨ ᱚᱱᱟ ᱱᱤᱛ ᱟᱵᱚ ᱱᱚᱜᱼᱚᱭ 100 ᱥᱟᱞ ᱠᱷᱚᱡ ᱛᱟᱭᱱᱚᱢ, ᱢᱟᱱᱮ ᱞᱟᱦᱟ ᱵᱟᱹᱲᱛᱤ ᱨᱮ ᱚᱱᱟ ᱪᱷᱟᱯᱟ ᱥᱚᱫᱚᱨ ᱠᱟᱱᱟ, ᱯᱟᱨᱚᱢᱱᱟ 100 ᱥᱟᱞ, ᱟᱨ ᱱᱤᱛ ᱵᱚᱱ ᱵᱟᱲᱟᱭᱮᱫ ᱠᱟᱱᱟ ᱱᱚᱣᱟ ᱠᱚ ᱡᱤᱱᱤᱥ, ᱡᱟᱦᱟᱸᱴᱟᱜ ᱫᱚ ᱟᱵᱚᱣᱟᱜ ᱜᱚ ᱟᱲᱟᱝ ᱨᱮᱭᱟᱜ ᱟᱨᱚᱯ ᱠᱟᱱᱟ᱾ ᱟᱫᱚ ᱟᱹᱰᱤ ᱱᱟᱯᱟᱭ, ᱱᱚᱜᱼᱚᱭ ᱱᱚᱝᱠᱟ ᱜᱮ᱾ ᱤᱧᱟᱹᱜ ᱧᱩᱛᱩᱢ ᱫᱚ ᱦᱮᱨᱤᱞᱟᱞ ᱦᱟᱸᱥᱫᱟ, ᱟᱛᱳ ᱫᱚ ᱨᱩᱥᱤᱵᱮᱞ, ᱛᱟᱦᱮᱸ ᱫᱚ ᱵᱟᱥᱟ ᱱᱤᱛᱚᱜ ᱱᱟᱦᱟᱜ ᱵᱟᱥᱟ ᱫᱚ ᱥᱟᱹᱨᱟᱹᱭᱟ ᱦᱟᱴ᱾ ᱟᱨ ᱥᱟᱱᱛᱟᱞ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ ᱢᱤᱫᱴᱮᱡ ᱟᱠᱷᱲᱟ ᱦᱮᱱᱟᱜ ᱛᱟᱵᱚᱱᱟ, ᱚᱱᱟ ᱨᱮᱱ ᱫᱚ ᱤᱧ ᱫᱚ ᱱᱟᱭᱠᱮ ᱵᱟᱵᱟ ᱠᱟᱱ ᱛᱟᱵᱚᱱᱟᱹᱧ᱾ ᱟᱨ ᱟᱨᱦᱚᱸ ᱯᱚᱨᱤᱪᱚᱭ ᱢᱟᱭ ᱞᱟᱹᱭ ᱠᱮᱫ ᱜᱮᱭᱟ, ᱚᱱᱟ ᱫᱤᱥᱚᱢ ᱯᱟᱨᱜᱟᱱᱟ ᱥᱮᱫ ᱦᱚᱸ, ᱫᱩᱢᱠᱟᱹ ᱡᱤᱞᱟᱹ᱾ ᱟᱫᱚ ᱱᱚᱣᱟ ᱵᱷᱟᱥᱟ ᱚᱠᱟ ᱞᱮᱠᱟᱛᱮ, ᱟᱵᱚᱣᱟᱜ ᱟᱲᱟᱝ ᱚᱠᱟ ᱞᱮᱠᱟᱛᱮ ᱞᱟᱦᱟ ᱥᱮᱫ ᱵᱚᱱ ᱤᱭᱟᱹ, ᱥᱟᱹᱨᱟᱹᱭᱟ ᱯᱨᱚᱠᱷᱚᱸᱰ ᱨᱮᱭᱟᱜ ᱵᱚᱱ ᱵᱟᱲᱟᱭ ᱠᱮᱫ ᱜᱮᱭᱟ, ᱞᱟᱦᱟ ᱛᱮᱠᱚ ᱞᱟᱹᱭ ᱠᱮᱫ ᱛᱟᱵᱚᱱᱟ ᱚᱠᱟ ᱞᱮᱠᱟᱛᱮ ᱚᱸᱰᱮ ᱯᱟᱹᱦᱤᱞ ᱨᱮ ᱟᱸᱜᱚᱪ ᱠᱟᱫᱟ᱾ ᱟᱨ ᱚᱸᱰᱮ ᱠᱷᱚᱡ ᱜᱮ ᱱᱤᱛᱚᱜ ᱯᱮᱭᱟ ᱥᱮᱱᱴᱟᱨ ᱚᱸᱰᱮ ᱪᱟᱞᱟᱜ ᱠᱟᱱᱟ ᱥᱟᱹᱨᱟᱹᱭᱟ ᱦᱟᱴ ᱨᱮ᱾ ᱢᱤᱫᱴᱮᱡ ᱡᱚᱭᱪᱟᱢᱯᱟ ᱤᱛᱩᱱ ᱟᱥᱲᱟ, ᱢᱤᱫᱴᱮᱡ ᱦᱟᱸᱥ ᱦᱟᱹᱥᱤᱞ ᱤᱛᱩᱱ ᱟᱥᱲᱟ ᱟᱨ ᱢᱤᱫᱴᱮᱡ ᱦᱤᱦᱤᱲᱤ ᱯᱤᱯᱤᱲᱤ ᱤᱛᱩᱱ ᱟᱥᱲᱟ᱾ ᱯᱮᱭᱟ ᱥᱠᱩᱞ ᱱᱚᱣᱟ ᱪᱟᱞᱟᱜ ᱠᱟᱱᱟ ᱚᱞ ᱪᱤᱠᱤ ᱛᱮ᱾ ᱟᱫᱚ ᱚᱱᱟ ᱠᱚ ᱧᱮᱞ ᱠᱟᱛᱮ ᱜᱮ ᱱᱚᱜᱼᱚ ᱱᱚᱝᱠᱟ ᱯᱟᱥᱱᱟᱣ ᱤᱫᱤᱭᱮᱱ ᱛᱟᱵᱚᱱᱟ, ᱟᱯᱮ ᱠᱚᱦᱚᱸ ᱯᱮ ᱵᱟᱲᱟᱭ ᱠᱮᱫᱟ᱾ ᱡᱚᱛᱚ ᱠᱷᱚᱡ ᱟᱹᱰᱤ ᱟᱹᱰᱤ ᱥᱟᱨᱦᱟᱣ ᱤᱧ ᱮᱢ ᱪᱟᱞ ᱟᱠᱚᱣᱟ ᱱᱚᱰᱮᱱ ᱠᱚ ᱢᱟᱹᱡᱷᱤ ᱯᱟᱨᱟᱱᱤᱠ ᱭᱟ ᱱᱚᱰᱮᱱ ᱠᱚ ᱵᱩᱫᱽᱫᱷᱤᱡᱤᱵᱤ ᱜᱩᱱᱢᱟᱱ ᱦᱚᱲ, ᱡᱮ ᱱᱚᱣᱟ ᱠᱚ ᱠᱩᱠᱢᱩ ᱛᱤᱭᱳᱜ ᱠᱮᱫ ᱛᱟᱵᱚᱱᱟ ᱟᱨ ᱛᱮᱦᱮᱧ ᱱᱚᱜᱼᱚ ᱱᱚᱝᱠᱟ ᱟᱠᱷᱲᱟ ᱠᱚ ᱵᱮᱱᱟᱣ ᱦᱚᱪᱚ ᱠᱮᱫ ᱛᱟᱵᱚᱱᱟ, ᱡᱮ ᱛᱮᱦᱮᱧ ᱱᱚᱣᱟ ᱟᱹᱰᱤ ᱱᱟᱯᱟᱭ ᱛᱮ ᱩᱰᱷᱟᱹᱣ ᱥᱟᱹᱨᱤᱭᱮᱱ ᱛᱟᱵᱚᱱᱟ ᱚᱞ ᱪᱤᱠᱤ ᱤᱛᱩᱱ ᱟᱥᱲᱟ᱾ ᱟᱫᱚ ᱧᱩᱛᱩᱢ ᱠᱟᱫᱟ ᱵᱚᱱ ᱡᱟᱦᱟᱸᱴᱟᱜ ᱱᱚᱰᱮ ᱫᱚ ᱡᱟᱦᱟᱸ ᱥᱮᱫ ᱟᱹᱣᱨᱤ ᱵᱚᱱ ᱢᱮᱱᱫᱟ, ᱱᱤᱢ ᱫᱟᱜ ᱢᱟᱹᱰᱤ ᱟᱹᱣᱨᱤ ᱦᱩᱭᱩᱜᱼᱟ᱾ ᱟᱫᱚ ᱟᱭᱢᱟ ᱞᱮᱠᱟᱱᱟᱜ ᱠᱚᱱᱴᱨᱤᱵᱤᱭᱩᱥᱚᱱ ᱪᱟᱞᱟᱜ ᱠᱟᱱᱟ᱾ ᱚᱠᱚᱭ ᱫᱚᱠᱚ ᱵᱤᱨᱳᱫᱷᱮᱫ ᱛᱟᱵᱚᱱᱟ, ᱚᱠᱚᱭ ᱫᱚᱠᱚ ᱥᱮᱡ ᱮᱫ ᱛᱟᱵᱚᱱᱟ᱾ ᱢᱮᱱᱠᱷᱟᱱ ᱡᱟᱦᱟᱸᱴᱟᱜ ᱢᱤᱫᱴᱮᱡ ᱨᱚᱲ ᱟᱹᱰᱤ ᱟᱭᱢᱟ ᱵᱚᱞᱮ ᱱᱚᱣᱟ ᱥᱳᱥᱟᱞ ᱢᱤᱰᱤᱭᱟ ᱠᱚᱨᱮ ᱧᱮᱞᱚᱜᱚᱜᱼᱟ ᱠᱤ ᱱᱚᱣᱟᱴᱟᱜ ᱛᱮᱵᱚᱱ ᱯᱟᱲᱦᱟᱜ ᱠᱷᱟᱡ 20 ᱥᱟᱞ ᱵᱚᱱ ᱛᱟᱭᱱᱚᱢᱚᱜᱼᱟ᱾ ᱱᱚᱣᱟ ᱵᱚᱞᱮ ᱟᱹᱰᱤ ᱦᱟᱦᱟᱲᱟ ᱠᱟᱛᱷᱟ ᱟᱸᱡᱚᱢᱚᱜᱼᱟ, ᱵᱚᱞᱮ ᱱᱚᱣᱟᱛᱮ ᱟᱜᱟᱨ ᱵᱚᱱ ᱯᱟᱲᱦᱟᱜ ᱠᱷᱟᱡ ᱫᱚ 20 ᱥᱟᱞ ᱵᱚᱱ ᱛᱟᱭᱱᱚᱢᱚᱜᱼᱟ, ᱚᱱᱠᱟ ᱠᱚ ᱨᱚᱲᱟ ᱵᱚᱞᱮ᱾ ᱟᱫᱚ ᱤᱧ ᱫᱚᱧ ᱢᱮᱱᱟ, 20 ᱥᱟᱞ ᱫᱚ ᱟᱪᱪᱷᱟ ᱪᱤᱠᱟ ᱛᱟᱭᱱᱚᱢᱚᱜ ᱟᱵᱚᱱ? ᱱᱤᱛ ᱡᱮ ᱱᱚᱣᱟ ᱞᱟᱹᱜᱩ ᱞᱮᱱᱠᱷᱟᱡ, ᱥᱚᱨᱠᱟᱨ ᱦᱚᱸᱭ ᱞᱟᱹᱜᱩ ᱞᱮᱠᱷᱟᱡ ᱱᱚᱣᱟ ᱡᱤᱱᱤᱥ, ᱛᱚ ᱡᱟᱦᱟᱸᱭ ᱠᱚ ᱰᱤᱜᱽᱨᱤ ᱠᱚ ᱦᱟᱛᱟᱣ ᱠᱟᱜ ᱛᱟᱵᱚᱱᱟ ᱤᱝᱨᱮᱡᱤ ᱢᱟᱫᱽᱫᱷᱚᱢ ᱛᱮ, ᱟᱨ ᱦᱤᱱᱫᱤ ᱢᱟᱫᱽᱫᱷᱚᱢ ᱛᱮ, ᱩᱨᱫᱩ ᱢᱟᱫᱽᱫᱷᱚᱢ ᱛᱮ, ᱵᱟᱝᱞᱟ ᱢᱟᱫᱽᱫᱷᱚᱢ ᱛᱮ, ᱩᱱᱠᱩ ᱢᱟ ᱰᱤᱜᱽᱨᱤ ᱠᱚ ᱦᱟᱛᱟᱣ ᱠᱟᱜ ᱛᱟᱵᱚᱱ ᱦᱳ᱾ ᱱᱤᱛ ᱛᱚ ᱥᱚᱨᱠᱟᱨᱮ ᱞᱟᱹᱜᱩᱭᱮᱫ ᱠᱟᱱᱟ᱾ ᱟᱨ ᱱᱤᱛ ᱡᱮ ᱟᱵᱚᱨᱮᱱ ᱠᱟᱹᱴᱤᱡ ᱜᱤᱫᱽᱨᱟᱹ ᱦᱮᱱᱟᱜ ᱠᱚᱣᱟ, 5-6 ᱥᱟᱞ ᱨᱮᱱ, ᱡᱟᱦᱟᱸᱭ ᱫᱚ ᱯᱟᱹᱦᱤᱞ ᱠᱞᱟᱥ ᱨᱮᱵᱚᱱ ᱮᱰᱢᱤᱥᱚᱱᱚᱜ ᱠᱟᱱᱟ, ᱩᱱᱤ ᱟᱜᱟᱨᱮ ᱪᱮᱫ ᱤᱫᱤ ᱠᱷᱟᱡ, ᱩᱱᱤ ᱫᱚ ᱚᱠᱟ ᱠᱷᱚᱡ 20 ᱥᱟᱞ ᱫᱚᱭ ᱛᱟᱭᱱᱚᱢᱚᱜ ᱛᱟᱵᱚᱱᱟ? ᱩᱱᱤ ᱢᱟ 20 ᱥᱟᱞ ᱩᱢᱮᱨ ᱦᱤᱥᱟᱹᱵ 2 ᱥᱟᱞ, ᱢᱟᱱ ᱞᱤᱭᱟ 10 ᱥᱟᱞᱮ ᱦᱩᱭᱮᱱ ᱠᱷᱟᱡ ᱫᱚ 10 ᱥᱟᱞ ᱩᱱᱤᱭ ᱥᱮᱬᱟ ᱠᱮᱫᱟ ᱚᱞ ᱪᱤᱠᱤ ᱨᱮ, 15 ᱥᱟᱞᱮ ᱦᱩᱭᱮᱱ ᱠᱷᱟᱡ 15 ᱥᱟᱞ ᱩᱱᱤ ᱚᱞ ᱪᱤᱠᱤ ᱨᱮ ᱥᱮᱬᱟ ᱠᱮᱫᱟᱭ᱾ ᱱᱚᱣᱟ ᱪᱟᱞᱟᱜ ᱛᱟᱵᱚᱱᱟ ᱛᱚ᱾ ᱟᱨ ᱡᱟᱦᱟᱸᱭ ᱰᱤᱜᱽᱨᱤ ᱧᱟᱢ ᱠᱟᱜ ᱛᱟᱵᱚᱱ ᱯᱟᱹᱦᱤᱞ ᱨᱮ, ᱩᱱᱤᱭᱟᱜ ᱢᱟ ᱦᱮᱱᱟᱜ ᱛᱟᱭ ᱜᱮ, ᱩᱱᱤᱭᱟᱜ ᱢᱟᱱᱭᱟᱛᱟ ᱚᱸᱰᱮ ᱫᱷᱟᱹᱵᱤᱡ ᱦᱮᱱᱟᱜ ᱛᱟᱭ᱾ ᱱᱚᱜᱼᱚ ᱱᱚᱣᱟ ᱢᱤᱫᱴᱮᱡ ᱠᱟᱛᱷᱟ ᱵᱟᱠᱚ ᱵᱩᱡᱷᱟᱹᱣ ᱧᱟᱢ ᱫᱟᱲᱮᱭᱟᱜ ᱛᱟᱵᱚᱱ ᱠᱟᱱᱟ᱾ ᱟᱫᱚ ᱱᱚᱜᱼᱚᱭ ᱱᱚᱣᱟ ᱜᱮ, ᱟᱨ ᱚᱞ ᱪᱤᱠᱤ ᱫᱚ ᱪᱮᱫ ᱠᱟᱱᱟ, ᱚᱱᱟ ᱢᱟᱵᱚᱱ ᱵᱟᱲᱟᱭ ᱠᱮᱫ ᱜᱮ᱾ ᱟᱨ ᱚᱞ ᱪᱤᱠᱤ ᱫᱚ ᱱᱚᱣᱟ ᱢᱤᱫᱴᱮᱡ ᱵᱚᱲ ᱠᱟᱱᱟ, ᱢᱤᱫᱴᱮᱡ ᱵᱟᱨᱟᱦᱤ ᱠᱟᱱᱟ, ᱡᱟᱦᱟᱸ ᱫᱚ ᱟᱵᱚ ᱥᱟᱱᱛᱟᱲ ᱦᱚᱯᱚᱱ ᱯᱚᱱᱰᱤᱛ ᱨᱚᱜᱷᱩᱱᱟᱛᱷ ᱢᱩᱨᱢᱩ ᱚᱱᱟ ᱫᱚ ᱠᱩᱠᱢᱩ ᱛᱟᱦᱮᱸ ᱠᱟᱱ ᱛᱟᱭᱟ᱾ ᱱᱚᱣᱟᱛᱮ ᱟᱜᱟᱨ ᱡᱟᱦᱟᱸᱭ ᱠᱚ ᱯᱟᱲᱦᱟᱣ ᱠᱚ ᱟᱯᱱᱟᱨ ᱞᱮᱠᱷᱟᱡ, ᱛᱚ ᱢᱤᱫ ᱫᱤᱱᱚᱜ ᱥᱟᱱᱛᱟᱲ ᱦᱚᱯᱚᱱ ᱮᱠᱫᱚᱢ ᱢᱤᱫ ᱵᱟᱨᱟᱦᱤ ᱛᱮᱠᱚ ᱛᱚᱞ ᱢᱤᱫᱚᱜᱼᱟ᱾ ᱟᱫᱚ ᱚᱱᱟ ᱤᱭᱟᱹᱛᱮ ᱚᱞ ᱪᱤᱠᱤ ᱡᱟᱹᱨᱩᱨᱤ ᱜᱮᱭᱟ᱾ ᱟᱨ ᱟᱵᱚᱣᱟᱜ ᱜᱚ ᱯᱟᱹᱨᱥᱤ, ᱜᱚ ᱟᱲᱟᱝ ᱡᱮ ᱠᱟᱱᱟ, ᱚᱱᱟ ᱦᱟᱨᱟ ᱵᱩᱨᱩ ᱞᱟᱹᱜᱤᱫ ᱫᱚ ᱩᱱᱤ ᱨᱮᱱ ᱦᱚᱯᱚᱱ ᱟᱹᱰᱤ ᱡᱟᱹᱨᱩᱲ ᱜᱮ ᱦᱮᱱᱟᱜᱼᱟ᱾ ᱟᱫᱚ ᱚᱱᱟ ᱦᱚᱯᱚᱱ ᱠᱟᱱ ᱜᱮᱭᱟ ᱱᱚᱣᱟ ᱯᱟᱹᱨᱥᱤ, ᱪᱤᱠᱤ ᱫᱚ, ᱞᱤᱯᱤ ᱫᱚ᱾ ᱟᱨ ᱱᱚᱣᱟ ᱵᱟᱝᱠᱷᱟᱡ ᱫᱚ ᱞᱟᱦᱟ ᱥᱮᱫ ᱵᱟᱝ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱱᱚᱣᱟ ᱵᱚᱱ ᱟᱯᱱᱟᱨ ᱢᱟ ᱟᱨ ᱯᱟᱥᱱᱟᱣ ᱢᱟᱵᱚᱱ, ᱟᱯᱱᱟᱨ ᱥᱟᱶᱛᱮ ᱥᱟᱶᱛᱮ ᱚᱱᱟ ᱫᱚᱵᱚᱱ ᱯᱟᱥᱱᱟᱣ ᱢᱟ᱾ ᱟᱨ ᱱᱤᱭᱟᱹ ᱠᱷᱚᱡ ᱪᱷᱟᱰᱟ ᱫᱚ ᱪᱮᱫ ᱤᱧ ᱢᱮᱱᱟ, ᱱᱚᱜᱼᱚ ᱱᱚᱝᱠᱟ ᱜᱮ ᱥᱮᱱᱴᱟᱨ ᱵᱚᱱ ᱡᱷᱤᱡᱟ ᱡᱟᱭᱜᱟ ᱡᱟᱭᱜᱟ ᱨᱮ, ᱟᱯᱮ ᱥᱮᱫ ᱦᱚᱸ᱾ ᱟᱨ ᱱᱚᱸᱰᱮ ᱠᱷᱚᱡ ᱟᱨᱦᱚᱸ ᱡᱟᱦᱟᱸ ᱛᱤᱱᱟᱹᱜ ᱠᱚ ᱥᱩᱨ ᱥᱟᱺᱜᱤᱧ ᱠᱚ ᱵᱟᱲᱟᱭ ᱛᱟᱵᱚᱱᱟ, ᱚᱱᱛᱮ ᱦᱚᱸᱵᱚᱱ ᱡᱷᱤᱡ ᱦᱚᱪᱚᱭᱟ᱾ ᱟᱨ ᱱᱚᱣᱟ ᱨᱮᱭᱟᱜ ᱢᱟ ᱡᱟᱦᱟᱸᱭ ᱠᱚ ᱜᱤᱫᱽᱨᱟᱹ ᱱᱚᱝᱠᱟ ᱵᱳᱨᱰ ᱮᱠᱡᱟᱢ ᱠᱚ ᱚᱞ ᱵᱟᱲᱟᱭᱮᱫ ᱠᱟᱱ, ᱡᱮᱭᱥᱮ ᱠᱤ ᱢᱮᱴᱨᱤᱠ ᱵᱳᱨᱰ ᱵᱚᱱ ᱢᱮᱛᱟᱣᱟᱜ ᱠᱟᱱᱟ, ᱥᱮ ᱟᱨᱦᱚᱸ ᱪᱮᱛᱟᱱ ᱥᱮᱫ ᱵᱳᱨᱰ ᱵᱚᱱ ᱢᱮᱛᱟᱣᱟᱜ ᱠᱟᱱᱟ, ᱛᱚ ᱱᱚᱣᱟ ᱱᱚᱸᱰᱮ ᱟᱞᱮ ᱱᱟᱡᱽᱫᱤᱠᱤ ᱫᱚ ᱡᱮᱭᱥᱮ ᱪᱟᱹᱭ ᱪᱟᱢᱯᱟ ᱤᱛᱩᱱ ᱟᱥᱲᱟ ᱦᱮᱱᱟᱜᱼᱟ, ᱚᱸᱰᱮ ᱠᱷᱚᱡ ᱜᱮ ᱱᱚᱣᱟ ᱫᱚ ᱯᱨᱚᱛᱮᱠ ᱥᱟᱞ ᱨᱮᱭᱟᱜ, ᱯᱨᱚᱛᱮᱠ ᱥᱚᱢᱚᱭ ᱨᱮᱭᱟᱜ, ᱯᱨᱚᱛᱮᱠ ᱫᱚᱢ ᱜᱤᱫᱽᱨᱟᱹ ᱠᱚ ᱥᱮᱞᱮᱫᱚᱜ ᱠᱟᱱᱟ ᱟᱨ ᱵᱤᱰᱟᱹᱣ ᱠᱚ ᱚᱞᱮᱫ ᱠᱟᱱ ᱜᱮᱭᱟ, ᱚᱱᱟ ᱨᱮ ᱥᱟᱨᱴᱤᱯᱷᱤᱠᱮᱴ ᱦᱚᱸ ᱧᱟᱢᱚᱜ ᱠᱟᱱ ᱜᱮᱭᱟ᱾ ᱟᱫᱚ ᱢᱟ ᱟᱯᱮ ᱦᱚᱸ ᱱᱚᱛᱮ ᱠᱷᱚᱡ ᱥᱮᱬᱟᱭ ᱛᱟᱵᱚᱱ ᱯᱮ, ᱥᱟᱶ ᱥᱟᱶᱛᱮ ᱚᱱᱠᱟ ᱜᱮ ᱡᱚᱲᱟᱣ ᱦᱩᱣᱟ ᱵᱚᱱ ᱛᱟᱦᱮᱱᱚᱜᱼᱟ, ᱟᱨ ᱛᱤᱱᱟᱹᱜ ᱵᱚᱱ ᱡᱚᱲᱟᱣ ᱢᱤᱫᱚᱜᱼᱟ, ᱩᱱᱟᱹᱜ ᱜᱮ ᱠᱮᱴᱮᱡ ᱛᱮ ᱞᱟᱦᱟ ᱥᱮᱫ ᱵᱚᱱ ᱛᱟᱲᱟᱢ ᱫᱟᱲᱮᱭᱟᱜᱼᱟ᱾ ᱱᱤᱭᱟᱹ ᱠᱚ ᱢᱮᱱ ᱠᱟᱛᱮ ᱜᱮ ᱢᱟ ᱤᱧ ᱥᱮᱫ ᱠᱷᱚᱡ ᱜᱩᱱᱢᱟᱱ ᱡᱚᱦᱟᱨ, ᱢᱟᱨᱟᱝ ᱵᱩᱨᱩ ᱡᱚᱦᱟᱨ᱾